ᱵᱚᱱ ᱢᱟᱱᱟᱣᱟ ᱚᱱᱟ ᱫᱚ ᱱᱚᱝᱠᱟ ᱠᱟᱨᱚᱱ ᱛᱮ ᱡᱮ ᱱᱤᱛᱚᱜ ᱡᱟᱦᱟᱸ ᱫᱤᱥᱚᱢ ᱜᱩᱨᱩ ᱥᱤᱵᱩ ᱥᱚᱨᱮᱱᱮ ᱚᱱᱟ 4 ᱛᱟᱹᱨᱤᱠᱷ ᱨᱮ ᱰᱮᱴ ᱠᱮᱜᱼᱟᱭ, ᱟᱨ ᱩᱱᱠᱩ ᱫᱚ ᱡᱟᱣᱨᱟᱜ ᱠᱟᱱᱟ ᱠᱚ ᱵᱤᱥᱣ ᱟᱹᱫᱤᱵᱟᱹᱥᱤ ᱫᱤᱵᱚᱥ ᱧᱩᱛᱩᱢ ᱛᱮ, ᱪᱟᱦᱮ ᱛᱚ ᱦᱩᱞ ᱫᱤᱵᱚᱥ ᱧᱩᱛᱩᱢ ᱛᱮ᱾ ᱡᱟᱦᱟᱸ ᱥᱚᱝᱜᱚᱴᱷᱚᱱ ᱨᱮᱱ ᱦᱚᱲ ᱜᱮ ᱡᱟᱣᱨᱟᱭᱮᱱ ᱠᱚ ᱟᱨ ᱥᱚᱠᱛᱚ ᱠᱚ ᱮᱱᱮᱡ ᱥᱮᱨᱮᱧ ᱠᱮᱫ ᱜᱮ᱾ ᱟᱫᱚ ᱱᱤᱭᱟᱹ ᱡᱚᱠᱷᱟ ᱤᱥᱞᱤᱭᱮ ᱠᱚ ᱠᱮᱱᱥᱮᱞ ᱠᱮᱫᱟ, ᱢᱮᱱ ᱫᱟᱠᱚ ᱟᱵᱚ ᱢᱟᱛᱚ ᱡᱚᱢ ᱧᱩ ᱟᱨ ᱮᱱᱮᱡ ᱥᱮᱨᱮᱧ ᱞᱟᱹᱜᱤᱫ ᱜᱮᱵᱚ ᱡᱟᱣᱨᱟᱜ ᱠᱟᱱ, ᱟᱫᱚ ᱡᱩᱫᱤ ᱫᱤᱥᱚᱢ ᱜᱩᱨᱩ ᱥᱤᱵᱩ ᱥᱚᱨᱮᱱᱮ ᱜᱚᱡ ᱟᱠᱟᱱᱟ ᱟᱨ ᱱᱟᱦᱟᱜ ᱯᱩᱨᱟᱹ ᱵᱚ ᱡᱚᱢ ᱧᱩᱭᱟ ᱮᱱᱮᱡ ᱥᱮᱨᱮᱧ ᱟᱵᱚᱱ, ᱢᱮᱱᱠᱷᱟᱱ ᱦᱚᱲ ᱫᱤᱠᱩ ᱡᱚᱛᱚ ᱠᱚ ᱞᱟᱸᱫᱟ ᱟᱵᱚᱱᱟ᱾ ᱢᱮᱱ ᱠᱮᱭᱟ ᱠᱚ ᱫᱤᱥᱚᱢ ᱜᱩᱨᱩ ᱥᱤᱵᱩ ᱥᱚᱨᱮᱱᱮ ᱜᱚᱡ ᱮᱱᱟ, ᱞᱮᱠᱤᱱ ᱩᱱᱤᱭᱟᱜ ᱵᱤᱪᱟᱹᱨ, ᱩᱱᱤᱭᱟᱜ ᱠᱩᱠᱢᱩ ᱪᱮᱫ ᱞᱮᱠᱟ ᱛᱮᱵᱚᱱ ᱯᱩᱨᱟᱹᱣᱟ, ᱚᱱᱟ ᱞᱟᱹᱜᱤᱫ ᱛᱮᱦᱮᱧ ᱫᱚ ᱥᱚᱝᱠᱚᱞᱯ ᱵᱚᱱ ᱦᱟᱛᱟᱣᱟ᱾ ᱱᱚᱣᱟ ᱠᱚ ᱢᱮᱱ ᱠᱮᱭᱟ, ᱚᱱᱟ ᱞᱟᱹᱜᱤᱫ ᱟᱹᱫᱤᱵᱟᱹᱥᱤ ᱫᱤᱵᱚᱥ ᱵᱚᱱ ᱢᱟᱱᱟᱣᱟ, ᱵᱤᱥᱣ ᱟᱹᱫᱤᱵᱟᱹᱥᱤ ᱫᱤᱵᱚᱥ᱾ ᱞᱮᱠᱤᱱ ᱩᱱᱠᱩ ᱢᱟᱛᱚ ᱚᱱᱟ ᱠᱚᱢᱟ ᱵᱟᱝ ᱠᱟᱱ ᱛᱟᱠᱚ, ᱩᱱᱠᱩ ᱫᱚ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ᱾ ᱟᱪᱪᱷᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱛᱮᱦᱮᱧ ᱠᱟᱱᱟ 9 ᱟᱜᱚᱥᱴ, ᱡᱟᱦᱟᱸ ᱵᱚᱱ ᱵᱟᱲᱟᱭᱟ 9 ᱟᱜᱚᱥᱴ ᱫᱚ ᱵᱤᱥᱣ ᱟᱹᱫᱤᱵᱟᱹᱥᱤ ᱫᱤᱵᱚᱥ ᱠᱟᱱᱟ᱾ ᱢᱮᱱᱠᱷᱟᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱵᱤᱥᱣ ᱟᱹᱫᱤᱵᱟᱹᱥᱤ ᱫᱤᱵᱚᱥ ᱠᱚ ᱢᱟᱱᱟᱣ ᱠᱮᱫᱟ᱾ ᱢᱮᱱᱠᱷᱟᱱ ᱧᱮᱞᱚᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱠᱚ ᱪᱷᱟᱲᱟ ᱡᱮᱛᱮ ᱜᱮ ᱟᱨᱦᱚᱸ ᱥᱚᱝᱜᱚᱴᱷᱚᱱ ᱠᱚ ᱢᱮᱱᱟᱜᱼᱟ, ᱩᱱᱠᱩ ᱫᱚ ᱱᱚᱣᱟ ᱟᱹᱫᱤᱵᱟᱹᱥᱤ ᱫᱤᱵᱚᱥ ᱫᱚ ᱥᱳᱠ ᱫᱤᱵᱚᱥ ᱞᱮᱠᱟ ᱛᱮᱠᱚ ᱢᱟᱱᱟᱣ ᱠᱮᱫᱟ᱾ ᱢᱮᱱ ᱫᱟᱲᱮᱭᱟᱜ ᱵᱚ ᱠᱤ ᱟᱹᱫᱤᱵᱟᱹᱥᱤ ᱫᱤᱵᱚᱥ ᱫᱚ ᱵᱟᱝ ᱠᱚ ᱢᱟᱱᱟᱣ ᱞᱮᱫᱟ, ᱮᱡ ᱮ ᱱᱚᱨᱢᱟᱞ ᱠᱚ ᱧᱟᱯᱟᱢ ᱮᱱᱟ ᱟᱨ ᱥᱳᱠ ᱫᱤᱵᱚᱥ ᱥᱮ ᱢᱚᱱ ᱠᱟᱛᱮ ᱚᱱᱟ ᱵᱤᱥᱣ ᱟᱹᱫᱤᱵᱟᱹᱥᱤ ᱫᱤᱵᱚᱥ ᱫᱚᱠᱚ ᱯᱟᱨᱚᱢ ᱠᱮᱫᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ ᱫᱮᱵᱽᱱᱟᱨᱟᱭᱚᱱ ᱢᱩᱨᱢᱩ ᱟᱵᱚ ᱛᱟᱞᱟᱨᱮ ᱢᱮᱱᱟᱭᱟ᱾ ᱟᱨ ᱠᱟᱛᱷᱟᱭᱟᱵᱚ ᱠᱤ ᱛᱤᱦᱤᱧ ᱪᱮᱫ ᱞᱮᱠᱟ ᱠᱚ ᱢᱟᱱᱟᱣ ᱠᱮᱫᱟ᱾ ᱢᱮᱱᱠᱷᱟᱱ ᱜᱚᱢᱠᱮ, ᱟᱵᱮᱱᱟᱜ ᱠᱟᱹᱴᱤᱡ ᱩᱯᱨᱩᱢ ᱥᱟᱶᱛᱮ ᱱᱚᱣᱟ ᱪᱮᱫ ᱞᱮᱠᱟ ᱯᱮ ᱢᱟᱱᱟᱣ ᱠᱮᱫᱟ, ᱱᱚᱣᱟ ᱞᱟᱹᱭ ᱛᱟᱵᱚᱱ ᱵᱮᱱ᱾ ᱟᱹᱞᱤᱧᱟᱜ ᱩᱯᱨᱩᱢ ᱫᱚ ᱧᱩᱛᱩᱢ ᱫᱮᱣᱱᱟᱨᱟᱭᱚᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱢᱮᱱᱠᱷᱟᱱ ᱟᱯᱮ ᱜᱮ ᱪᱮᱫᱟᱜ ᱱᱚᱰᱮ ᱟᱹᱫᱤᱵᱟᱹᱥᱤ ᱫᱤᱵᱚᱥ ᱯᱮ ᱢᱟᱱᱟᱣ ᱠᱮᱫᱟ ᱟᱨ ᱵᱟᱫ ᱵᱟᱹᱠᱤ ᱦᱚᱲ ᱢᱟᱛᱚ ᱥᱳᱠ ᱫᱤᱵᱚᱥ ᱞᱮᱠᱟᱛᱮ ᱛᱮᱦᱮᱧ ᱠᱚ ᱢᱟᱱᱟᱣ ᱠᱮᱫᱟ, ᱪᱮᱫᱟᱜ ᱥᱮ ᱟᱵᱚᱨᱮᱱ ᱡᱟᱦᱟᱸ ᱥᱤᱵᱩ ᱥᱚᱨᱮᱱ ᱠᱟᱱᱟ ᱩᱱᱤᱭᱮ 4 ᱛᱟᱹᱨᱤᱠᱷ ᱜᱮ ᱟᱵᱚ ᱫᱚᱭ ᱵᱟᱹᱜᱤ ᱦᱚᱴᱚᱣᱟᱜ ᱵᱚᱱᱟᱭ᱾ ᱫᱮᱠᱷᱚ, ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱚᱰᱮ ᱯᱮᱴᱨᱳᱣᱟᱨ ᱵᱞᱚᱠ ᱨᱮᱭᱟᱜ ᱵᱟᱱ ᱥᱟᱵᱷᱟᱜᱟᱨ ᱨᱮ ᱛᱤᱦᱤᱧ ᱱᱚᱰᱮ ᱢᱟᱱᱟᱣ ᱦᱩᱭᱩᱜ ᱠᱟᱱᱟ ᱟᱞᱮ ᱥᱮᱫ ᱠᱷᱚᱡ ᱫᱚ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱚᱰᱮ ᱥᱩᱢᱩᱝ ᱫᱚ ᱵᱟᱝ ᱜᱮ, ᱵᱚᱞᱠᱤ ᱯᱩᱨᱟᱹ ᱵᱷᱟᱨᱚᱛ ᱨᱮ, ᱵᱷᱟᱨᱚᱛ ᱨᱮᱭᱟᱜ ᱮᱭᱟᱭ ᱜᱚᱴᱮᱡ ᱯᱚᱱᱚᱛ ᱨᱮ ᱛᱤᱦᱤᱧ ᱵᱤᱥᱥᱚ ᱟᱹᱫᱤᱵᱟᱹᱥᱤ ᱥᱚᱝᱠᱚᱞᱯ ᱫᱤᱵᱚᱥ ᱨᱩᱯ ᱛᱮ ᱢᱟᱱᱟᱣ ᱦᱩᱭᱮᱱᱟ᱾ ᱟᱨ ᱥᱚᱝᱠᱚᱞᱯ ᱫᱤᱵᱚᱥ ᱫᱚ ᱱᱚᱣᱟ ᱞᱟᱹᱜᱤᱫ ᱡᱮ ᱡᱟᱦᱟᱸ ᱥᱚᱝᱭᱩᱠᱛ ᱨᱟᱥᱴᱨ ᱥᱚᱝᱜᱷ, ᱡᱟᱦᱟᱸ ᱫᱚ 1982 ᱠᱷᱚᱱ ᱱᱚᱣᱟ ᱫᱤᱥᱚᱢ ᱫᱩᱱᱤᱭᱟᱹ ᱠᱷᱚᱱ ᱟᱹᱫᱤᱵᱟᱹᱥᱤ ᱵᱚᱱ ᱟᱫᱚᱜ ᱠᱟᱱᱟ, ᱚᱱᱟ ᱨᱮ ᱪᱤᱱᱛᱟᱹᱜ ᱠᱟᱱᱟᱭ, ᱵᱷᱟᱵᱽᱱᱟᱜ ᱠᱟᱱᱟᱭ᱾ ᱚᱱᱟ ᱞᱟᱹᱜᱤᱫ ᱱᱚᱜᱼᱚᱭ 9 ᱟᱜᱚᱥᱴ ᱫᱚ ᱯᱨᱚᱛᱤ ᱵᱚᱨᱥ ᱟᱵᱚ ᱵᱤᱪᱟᱹᱨ ᱞᱟᱹᱜᱤᱫ ᱢᱤᱫᱴᱮᱡ ᱚᱣᱥᱚᱨ ᱮ ᱮᱢ ᱠᱟᱣᱟᱫ ᱵᱚᱱᱟ ᱡᱮ ᱟᱯᱮ ᱵᱤᱪᱟᱹᱨ ᱯᱮ, ᱢᱟᱱᱛᱷᱟᱱ ᱯᱮ ᱠᱤ ᱪᱮᱫ ᱠᱚ ᱡᱤᱱᱤᱥ ᱟᱯᱮ ᱵᱟᱝ ᱯᱮ ᱧᱟᱢ ᱮᱫᱟ, ᱚᱱᱟ ᱠᱟᱨᱚᱱ ᱛᱮ ᱟᱹᱫᱤᱵᱟᱹᱥᱤ ᱫᱚ ᱫᱩᱱᱤᱭᱟᱹ ᱠᱷᱚᱱ ᱯᱮ ᱟᱫᱚᱜ ᱠᱟᱱᱟ᱾ ᱡᱩᱫᱤ ᱟᱹᱫᱤᱵᱟᱹᱥᱤ ᱯᱮ ᱟᱫᱚᱜᱼᱟ, ᱢᱮᱱᱠᱷᱟᱡ ᱫᱚ ᱱᱚᱣᱟ ᱫᱷᱟᱹᱨᱛᱤ ᱨᱮᱫᱚ ᱟᱹᱫᱤᱵᱟᱹᱥᱤ ᱠᱟᱱ ᱜᱮᱭᱟ ᱵᱚ ᱯᱨᱟᱠᱨᱤᱛᱤ ᱯᱩᱡᱟᱹᱠ᱾ ᱛᱚ ᱯᱨᱟᱠᱨᱤᱛᱤ ᱯᱩᱡᱟᱹᱠ ᱟᱹᱫᱤᱵᱟᱹᱥᱤ ᱵᱚᱱ ᱠᱟᱱᱟ ᱵᱚᱱ, ᱚᱱᱟᱛᱮ ᱟᱵᱚ ᱡᱟᱦᱟᱸ ᱡᱟᱦᱟᱸ ᱢᱮᱱᱟᱜ ᱵᱚᱱᱟ ᱚᱸᱰᱮ ᱜᱮ ᱵᱤᱨ ᱵᱩᱨᱩ ᱠᱚ, ᱫᱟᱨᱮ ᱱᱟᱹᱲᱤ ᱠᱚᱫᱚ ᱢᱮᱱᱟᱜᱼᱟ᱾ ᱟᱫᱚ ᱡᱩᱫᱤ ᱟᱹᱫᱤᱵᱟᱹᱥᱤ ᱵᱚᱱ ᱟᱫᱚᱜᱼᱟ, ᱢᱮᱱᱠᱷᱟᱱ ᱵᱤᱨ ᱵᱩᱨᱩ ᱦᱚᱸ ᱪᱟᱵᱟᱜᱼᱟ, ᱢᱟᱱᱮ ᱯᱚᱨᱭᱟᱵᱚᱨᱚᱱ ᱵᱟᱹᱲᱤᱡᱚᱜᱼᱟ᱾ ᱚᱱᱟ ᱠᱟᱨᱚᱱ ᱛᱮ ᱥᱚᱝᱭᱩᱠᱛ ᱨᱟᱥᱴᱨ ᱥᱚᱝᱜᱷ ᱫᱚᱭ ᱢᱮᱱ ᱮᱫᱟ ᱡᱮ ᱟᱹᱫᱤᱵᱟᱹᱥᱤ ᱠᱚᱧ ᱵᱟᱧᱪᱟᱣ ᱠᱚᱣᱟ, ᱡᱩᱫᱤ ᱱᱩᱠᱩ ᱵᱟᱠᱚ ᱵᱟᱧᱪᱟᱜᱼᱟ, ᱢᱮᱱᱠᱷᱟᱱ ᱯᱨᱟᱠᱨᱤᱛᱤᱠ ᱯᱚᱨᱭᱟᱵᱚᱨᱚᱱ ᱨᱮᱭᱟᱜ ᱦᱚᱸ ᱠᱷᱚᱛᱤ ᱱᱟᱦᱟᱜ ᱦᱩᱭᱩᱜᱚᱜᱼᱟ᱾ ᱟᱫᱚ ᱩᱱᱤᱭᱟᱜ ᱡᱟᱵ ᱚᱱᱠᱟ ᱪᱤᱱᱛᱟᱹ ᱵᱷᱟᱵᱽᱱᱟ, ᱛᱚ ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱱᱚᱜᱼᱚᱭ ᱮᱭᱟᱭ ᱯᱚᱱᱚᱛ ᱨᱮ ᱟᱨ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱢᱟᱱᱟᱣ ᱦᱩᱭᱮᱱᱟ᱾ ᱟᱨ ᱱᱚᱛᱮ ᱠᱷᱚᱡ ᱫᱚ ᱥᱚᱝᱠᱚᱞᱯ ᱦᱟᱛᱟᱣ ᱦᱩᱭᱮᱱᱟ ᱟᱨ ᱢᱟᱝ ᱫᱚᱦᱚ ᱦᱩᱭᱮᱱᱟ ᱡᱮ ᱥᱚᱝᱭᱩᱠᱛ ᱨᱟᱥᱴᱨ ᱥᱚᱝᱜᱷ ᱡᱟᱦᱟᱸᱭ ᱜᱷᱳᱥᱱᱟ ᱟᱠᱟᱫᱟ, 2022 ᱥᱮ ᱞᱮᱠᱟᱨ ᱠᱮ 2032 ᱛᱟᱠ ᱫᱚ ᱟᱹᱫᱤᱵᱟᱹᱥᱤ ᱵᱷᱟᱥᱟ ᱫᱚᱥᱚᱠ᱾ ᱪᱮᱫᱟᱜ ᱥᱮ ᱦᱤᱡᱩᱜ ᱠᱟᱱ 50 ᱥᱟᱞ ᱦᱩᱭᱩᱜ ᱦᱩᱭᱩᱜ ᱛᱮ ᱫᱩᱱᱤᱭᱟᱹ ᱠᱷᱚᱱᱟᱜ ᱢᱟᱱᱮ 7000 ᱵᱷᱟᱥᱟ ᱱᱤᱛᱚᱜ ᱢᱮᱱᱟᱜᱼᱟ, ᱚᱱᱟᱨᱮ 40% ᱵᱷᱟᱥᱟ ᱫᱚ ᱱᱟᱦᱟᱜ ᱟᱫ ᱪᱟᱵᱟ ᱩᱛᱟᱹᱨᱚᱜᱼᱟ᱾ ᱟᱫᱚ ᱚᱱᱟᱛᱮ 2022 ᱥᱮ 2032 ᱛᱟᱠ ᱫᱚ ᱟᱹᱫᱤᱵᱟᱹᱥᱤ ᱵᱷᱟᱥᱟ ᱫᱚᱥᱚᱠ ᱥᱚᱝᱭᱩᱠᱛ ᱨᱟᱥᱴᱨ ᱥᱚᱝᱜᱷ ᱫᱚᱭ ᱢᱮᱱ ᱟᱠᱟᱫᱟ, ᱱᱚᱣᱟ ᱵᱟᱵᱚᱫ ᱛᱮ ᱵᱤᱪᱟᱹᱨ ᱯᱮ᱾ ᱟᱫᱚ ᱚᱱᱟᱛᱮ ᱥᱮᱸᱜᱮᱞ ᱥᱮᱫ ᱠᱷᱚᱱ ᱫᱚ ᱢᱟᱝ ᱦᱩᱭᱮᱱᱟ ᱡᱮ ᱨᱟᱥᱴᱨᱤᱭᱚ ᱢᱟᱱᱭᱚᱛᱟ ᱯᱨᱟᱯᱛ ᱥᱚᱵ ᱠᱷᱚᱱ ᱰᱚᱲᱚ ᱵᱷᱟᱥᱟ ᱥᱟᱱᱛᱟᱞᱤ ᱵᱷᱟᱥᱟ ᱠᱟᱱᱟ, ᱟᱹᱫᱤᱵᱟᱹᱥᱤ ᱵᱷᱟᱥᱟ ᱫᱚ᱾ ᱚᱱᱟ ᱠᱟᱹᱦᱤᱛᱮ ᱡᱷᱟᱲᱠᱷᱚᱸᱰ ᱟᱹᱫᱤᱵᱟᱹᱥᱤ ᱨᱟᱡᱽ ᱨᱮᱫᱚ ᱯᱨᱚᱛᱷᱚᱢ ᱨᱟᱡᱽᱵᱷᱟᱥᱟ ᱱᱚᱣᱟ ᱵᱮᱱᱟᱜ ᱢᱟ᱾ ᱟᱨ ᱱᱚᱣᱟ ᱞᱟᱹᱜᱤᱫ ᱵᱷᱟᱨᱚᱛ ᱥᱚᱨᱠᱟᱨ ᱨᱮᱭᱟᱜ ᱜᱤᱨᱤ ᱢᱚᱱᱛᱨᱟᱞᱚᱭ NOC ᱦᱚᱸᱭ ᱮᱢ ᱟᱠᱟᱱᱟ, ᱟᱨ ᱨᱟᱡᱽᱯᱟᱞ ᱫᱨᱚᱯᱚᱫᱤ ᱢᱩᱨᱢᱩ ᱡᱟᱦᱟᱸ ᱛᱟᱛᱠᱟᱞᱮ ᱛᱟᱦᱮᱸ ᱠᱟᱱᱟ, ᱩᱱᱤ ᱦᱚᱸ ᱚᱞ ᱠᱟᱛᱮ ᱮᱢ ᱟᱠᱟᱱᱟᱭ᱾ ᱟᱫᱚ ᱱᱚᱣᱟ ᱡᱷᱟᱲᱠᱷᱚᱸᱰ ᱥᱚᱨᱠᱟᱨ ᱡᱟᱦᱟᱸ ᱦᱮᱢᱟᱱᱛ ᱥᱚᱨᱮᱱ ᱠᱟᱱᱟᱭ, ᱱᱩᱭ ᱱᱤᱛ ᱦᱟᱹᱵᱤᱡ ᱵᱟᱭ ᱵᱮᱱᱟᱣ ᱟᱠᱟᱫᱼᱟ᱾ ᱚᱱᱟᱛᱮ 1 ᱱᱚᱢᱵᱚᱨ ᱢᱟᱝ ᱫᱚ ᱱᱚᱣᱟ ᱛᱟᱦᱮᱸᱭᱮᱱᱟ᱾ ᱫᱩᱥᱨᱟ ᱢᱟᱝ ᱫᱚ ᱛᱟᱦᱮᱸᱭᱮᱱᱟ, ᱵᱷᱟᱨᱚᱛ ᱫᱤᱥᱚᱢ ᱨᱮ ᱡᱟᱦᱟᱸ 15 ᱠᱟᱨᱳᱲ ᱟᱹᱫᱤᱵᱟᱹᱥᱤ ᱢᱮᱱᱟᱜ ᱵᱚᱱᱟ, ᱡᱟᱦᱟᱸ ᱫᱚ ᱥᱟᱸᱜᱮ ᱟᱹᱫᱤᱵᱟᱹᱥᱤ ᱫᱚ ᱯᱨᱟᱠᱨᱤᱛᱤ ᱯᱩᱡᱟᱹᱠ ᱠᱟᱱᱟ ᱵᱚ᱾ ᱟᱵᱚ ᱱᱤᱛ ᱦᱟᱹᱵᱤᱡ ᱥᱟᱨᱱᱟ ᱫᱷᱚᱨᱚᱢ ᱠᱚᱞᱚᱢ ᱠᱳᱰ ᱵᱟᱝ ᱵᱚ ᱧᱟᱢ ᱟᱠᱟᱫᱟ, ᱚᱱᱟᱛᱮ ᱦᱚᱲ ᱦᱤᱱᱫᱩ, ᱢᱩᱥᱚᱞᱢᱟᱱ, ᱤᱥᱟᱹᱭ ᱠᱚ ᱵᱟᱱᱟᱜ ᱠᱟᱱᱟ᱾ ᱟᱫᱚ ᱚᱱᱟᱛᱮ ᱯᱨᱟᱠᱨᱤᱛᱤ ᱯᱩᱡᱟᱹᱠ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱠᱚᱞᱚᱢ ᱠᱳᱰ ᱨᱮᱭᱟᱜ ᱢᱟᱝ ᱦᱩᱭᱮᱱᱟ᱾ ᱛᱮᱥᱟᱨ ᱢᱟᱝ ᱫᱚ ᱦᱩᱭᱮᱱᱟ ᱡᱮ ᱟᱵᱚᱣᱟᱜ ᱟᱹᱫᱤᱵᱟᱹᱥᱤ ᱥᱣᱟᱥᱟᱥᱚᱱ ᱵᱮᱵᱚᱥᱛᱷᱟ, ᱡᱟᱦᱟᱸ ᱫᱚ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱢᱮᱛᱟᱜ ᱠᱟᱱᱟ, ᱱᱚᱣᱟ ᱨᱮᱫᱚ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱱᱤᱛ ᱦᱟᱹᱵᱤᱡ ᱞᱟᱹᱜᱩ ᱵᱟᱹᱱᱩᱜᱼᱟ᱾ ᱪᱮᱫᱟᱜ ᱥᱮ ᱱᱤᱛ ᱦᱟᱹᱵᱤᱡ ᱫᱚ ᱢᱟᱹᱡᱷᱤ ᱦᱚᱯᱚᱱ ᱜᱮ ᱢᱟᱹᱡᱷᱤ ᱠᱚ ᱵᱮᱱᱟᱜ ᱠᱟᱱᱟ᱾ ᱚᱱᱟ ᱠᱷᱟᱹᱛᱤᱨ ᱛᱮ ᱥᱟᱸᱜᱮ ᱢᱟᱹᱡᱷᱤ ᱵᱩᱞ ᱢᱟᱛᱟᱞ ᱟᱨ ᱟᱱᱯᱟᱲ ᱜᱮᱭᱟ ᱠᱚ᱾ ᱟᱫᱚ ᱱᱤᱛᱚᱜ ᱟᱹᱰᱤ ᱜᱟᱱ ᱦᱚᱲ ᱠᱚ ᱯᱟᱲᱦᱟᱣ ᱞᱤᱠᱷᱟᱹᱭᱮᱱᱟ᱾ ᱚᱱᱟ ᱠᱷᱟᱹᱛᱤᱨ ᱛᱮ ᱡᱩᱫᱤ ᱟᱹᱫᱤᱵᱟᱹᱥᱤ ᱥᱣᱟᱥᱟᱥᱚᱱ ᱵᱮᱵᱚᱥᱛᱷᱟ ᱨᱮᱦᱚᱸ ᱡᱚᱱᱛᱚᱱᱛᱨᱚ ᱞᱟᱹᱜᱩᱜᱼᱟ, ᱢᱮᱱᱠᱷᱟᱱ ᱫᱚ ᱟᱹᱛᱩ ᱦᱚᱲ ᱡᱟᱣᱨᱟ ᱠᱟᱛᱮ ᱢᱤᱫ ᱦᱚᱲ ᱡᱟᱦᱟᱸᱭ ᱚᱞ ᱯᱟᱲᱦᱟᱣ ᱵᱩᱫᱽᱫᱷᱤᱢᱟᱱ ᱦᱚᱲ ᱠᱚ ᱵᱟᱪᱷᱟᱣᱮᱭᱟ, ᱡᱟᱦᱟᱸᱭ ᱫᱚ ᱟᱹᱛᱩ ᱦᱚᱲ ᱵᱮᱥᱛᱮ ᱟᱹᱭᱩᱨ ᱫᱟᱲᱮᱭᱟᱠᱚᱣᱟᱭ, ᱛᱚᱵᱮ ᱠᱷᱟᱡ ᱜᱮ ᱥᱚᱢᱟᱡᱽ ᱨᱮᱱ ᱵᱮᱥ ᱟᱹᱭᱩᱨᱤᱭᱟᱹ ᱠᱚ ᱚᱰᱚᱠ ᱫᱟᱲᱮᱭᱟᱜᱼᱟ, ᱥᱚᱢᱟᱡᱽ ᱨᱮᱭᱟᱜ ᱦᱚᱠ ᱚᱫᱷᱤᱠᱟᱨ ᱞᱟᱹᱜᱤᱫ ᱠᱚ ᱠᱟᱛᱷᱟ ᱫᱟᱲᱮᱭᱟᱜᱼᱟ᱾ ᱪᱳᱣᱛᱷᱟ ᱰᱤᱢᱟᱱᱰ ᱛᱟᱦᱮᱸᱭᱮᱱᱟ, ᱡᱟᱦᱟᱸ ᱫᱚ ᱥᱤᱫᱩ ᱢᱩᱨᱢᱩᱣᱟᱜ ᱱᱮᱛᱨᱤᱛᱵ ᱛᱮ ᱟᱨ ᱵᱤᱨᱥᱟ ᱢᱩᱱᱰᱟᱹ ᱱᱮᱛᱨᱤᱛᱵ ᱛᱮ ᱚᱛ ᱦᱟᱥᱟ ᱵᱟᱧᱪᱟᱣ ᱠᱟᱹᱱᱩᱱ ᱵᱮᱱᱟᱣ ᱟᱠᱟᱱᱟ, ᱡᱟᱦᱟᱸ ᱫᱚ CNT ᱟᱨ SBT, ᱚᱱᱟ ᱠᱟᱹᱱᱩᱱ ᱡᱷᱟᱲᱠᱷᱚᱸᱰ ᱨᱮ ᱥᱟᱹᱠᱛᱤ ᱛᱮ ᱞᱟᱹᱜᱩᱜ ᱢᱟ, ᱛᱟᱠᱤ ᱟᱹᱫᱤᱵᱟᱹᱥᱤ ᱠᱚᱣᱟᱜ ᱚᱛ ᱦᱟᱥᱟ ᱵᱟᱧᱪᱟᱜ ᱢᱟ᱾ ᱟᱨ ᱯᱟᱸᱪᱣᱟ ᱰᱤᱢᱟᱱᱰ ᱫᱚ ᱢᱮᱱᱟᱜᱼᱟ, ᱡᱟᱦᱟᱸ ᱟᱱᱰᱟᱢᱟᱱ ᱟᱨ ᱟᱥᱟᱢ ᱨᱮ ᱡᱷᱟᱲᱠᱷᱚᱸᱰᱤ ᱟᱹᱫᱤᱵᱟᱹᱥᱤ ᱠᱚ ᱥᱮᱱ ᱟᱠᱟᱱᱟ, ᱩᱱᱠᱩ ᱱᱤᱛ ᱦᱟᱹᱵᱤᱡ ST ᱨᱮᱭᱟᱜ ᱫᱟᱨᱡᱟ ᱵᱟᱠᱚ ᱧᱟᱢ ᱟᱠᱟᱫᱼᱟ᱾ ᱵᱷᱟᱨᱚᱛ ᱫᱤᱥᱚᱢ ᱢᱤᱫᱴᱮᱡ ᱜᱮᱭᱟ, ᱵᱷᱟᱨᱚᱛ ᱨᱮᱭᱟᱜ ᱥᱚᱝᱵᱤᱫᱷᱟᱱ ᱦᱚᱸ ᱢᱤᱫᱴᱮᱡ ᱜᱮᱭᱟ, ᱟᱹᱫᱤᱵᱟᱹᱥᱤ ᱵᱚᱱ ᱢᱤᱫ ᱜᱮᱭᱟ, ᱢᱮᱱᱠᱷᱟᱱ ᱟᱥᱟᱢ ᱨᱮ ᱟᱹᱫᱤᱵᱟᱹᱥᱤ ᱫᱚ ᱪᱮᱫᱟᱜ ST ᱨᱮᱭᱟᱜ ᱫᱟᱨᱡᱟ ᱵᱟᱠᱚ ᱧᱟᱢᱟ? ᱱᱚᱣᱟ ᱢᱟᱝ ᱫᱚᱦᱚᱭᱮᱱᱟ᱾ ᱟᱨ ᱪᱷᱟᱴᱷᱟ ᱢᱟᱝ ᱨᱮᱫᱚ ᱫᱚᱦᱚᱭᱮᱱᱟ ᱡᱮ ᱥᱤᱫᱩ ᱢᱩᱨᱢᱩ ᱟᱨ ᱵᱤᱨᱥᱟ ᱢᱩᱱᱰᱟ ᱟᱜ ᱧᱩᱛᱩᱢ ᱛᱮ ᱢᱤᱢᱤᱫ ᱜᱚᱴᱮᱡ ᱴᱨᱟᱥᱴ ᱵᱮᱱᱟᱜ ᱢᱟ ᱟᱨ ᱯᱨᱚᱛᱮᱠ ᱴᱨᱟᱥᱴ ᱨᱮ 100 ᱠᱟᱨᱳᱲ ᱥᱚᱨᱠᱟᱨ ᱚᱱᱩᱫᱟᱱᱮ ᱮᱢ ᱢᱟ, ᱛᱟᱠᱤ ᱩᱱᱠᱩᱣᱟᱜ ᱯᱚᱨᱤᱵᱟᱨ ᱫᱚ ᱚᱱᱟ ᱥᱩᱫ ᱯᱚᱭᱥᱟ ᱛᱮᱜᱮ ᱪᱟᱞᱟᱜ ᱢᱟ ᱟᱨ ᱠᱚ ᱡᱤᱵᱚᱱ ᱡᱟᱯᱚᱱ ᱢᱟ᱾ ᱟᱪᱪᱷᱟ᱾ ᱱᱤᱱᱟᱹᱜ ᱢᱟᱝ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱫᱚ ᱛᱤᱦᱤᱧ ᱫᱚᱦᱚᱭᱮᱱᱟ᱾ ᱟᱪᱪᱷᱟ᱾ ᱢᱮᱱᱠᱷᱟᱱ ᱜᱚᱢᱠᱮ, ᱛᱮᱦᱮᱧ ᱟᱯᱮ ᱢᱟ ᱥᱚᱝᱠᱚᱞᱯ ᱫᱤᱵᱚᱥ ᱞᱮᱠᱟᱛᱮ ᱛᱮᱦᱮᱧ ᱟᱹᱫᱤᱵᱟᱹᱥᱤ ᱫᱤᱵᱚᱥ ᱯᱮ ᱢᱟᱱᱟᱣ ᱠᱮᱫᱟ, ᱢᱮᱱᱠᱷᱟᱱ ᱠᱟᱹᱴᱤᱡ ᱱᱚᱣᱟ ᱵᱤᱥᱛᱟᱨ ᱛᱮ ᱞᱟᱹᱭ ᱵᱮᱱ, ᱡᱟᱦᱟᱸ ᱥᱮᱸᱜᱮᱞ ᱚᱵᱷᱤᱭᱟᱱ ᱢᱟᱱᱟᱣ ᱛᱟᱦᱮᱱᱟ ᱟᱨ ᱡᱟᱦᱟᱸ ᱵᱟᱫ ᱵᱟᱹᱠᱤ ᱡᱟᱦᱟᱸ ᱥᱚᱝᱜᱚᱴᱷᱚᱱ ᱠᱚ ᱢᱟᱱᱟᱣ ᱛᱟᱦᱮᱱᱟ, ᱪᱮᱫᱟᱜ ᱟᱹᱫᱤᱵᱟᱹᱥᱤ ᱥᱚᱝᱜᱚᱴᱷᱚᱱ ᱨᱮᱫᱚ ᱡᱟᱹᱥᱛᱤ ᱦᱚᱲ ᱵᱟᱠᱚ ᱧᱮᱞᱚᱜ ᱛᱟᱦᱮᱱᱟ ᱟᱨ ᱮᱴᱟᱜ ᱥᱚᱝᱜᱚᱴᱷᱚᱱ ᱨᱮᱫᱚ ᱡᱟᱹᱥᱛᱤ ᱦᱚᱲ ᱠᱚ ᱧᱮᱞᱚᱜ ᱛᱟᱦᱮᱱᱟ, ᱪᱤᱠᱟᱹᱛᱮ? ᱟᱫᱚ ᱱᱚᱰᱮ ᱧᱮᱧᱮᱞᱤᱭᱟᱹ ᱠᱚ ᱱᱚᱣᱟ ᱢᱟᱫᱽᱫᱷᱚᱢ ᱛᱮ ᱥᱟᱸᱫᱮᱥ ᱞᱤᱧ ᱮᱢᱟᱣᱟᱠᱚ ᱠᱟᱱᱟ ᱡᱮ ᱟᱹᱫᱤᱵᱟᱹᱥᱤ ᱥᱮᱸᱜᱮᱞ ᱟᱵᱷᱤᱭᱟᱱ ᱴᱷᱮᱡ ᱫᱚ ᱠᱚᱢ ᱦᱚᱲ ᱠᱚ ᱦᱤᱡᱩᱜ ᱠᱟᱱᱟ ᱟᱨ ᱵᱟᱹᱠᱤ ᱥᱚᱝᱜᱚᱴᱷᱚᱱ ᱴᱷᱮᱡ ᱰᱷᱮᱨ ᱦᱚᱲ ᱠᱚ ᱦᱤᱡᱩᱜ ᱠᱟᱱᱟ᱾ ᱟᱫᱚ ᱟᱹᱫᱤᱵᱟᱹᱥᱤ ᱥᱮᱸᱜᱮᱞ ᱟᱵᱷᱤᱭᱟᱱ ᱨᱮ ᱱᱤᱛᱚᱜ ᱫᱚ ᱥᱟᱸᱜᱮ ᱦᱚᱲ ᱠᱚ ᱦᱤᱡᱩᱜ ᱠᱟᱱ ᱜᱮᱭᱟ᱾ ᱵᱷᱟᱞᱮ ᱢᱤᱫ ᱥᱚᱢᱚᱭ ᱠᱚᱢ ᱠᱚ ᱛᱟᱦᱮᱸ ᱞᱮᱱ, ᱱᱤᱛᱚᱜ ᱫᱚ ᱥᱟᱸᱜᱮ ᱜᱮᱠᱚ ᱦᱤᱡᱩᱜ ᱠᱟᱱᱟ᱾ ᱞᱮᱠᱤᱱ ᱵᱟᱹᱠᱤ ᱥᱚᱝᱜᱚᱴᱷᱚᱱ ᱴᱷᱮᱡ ᱰᱷᱮᱨ ᱦᱚᱲ ᱪᱟᱞᱟᱜ ᱨᱮᱭᱟᱜ ᱢᱟᱱᱮ ᱫᱚ ᱱᱚᱣᱟ ᱠᱟᱱᱟ ᱡᱮ ᱵᱟᱹᱠᱤ ᱥᱚᱝᱜᱚᱴᱷᱚᱱ ᱴᱷᱮᱡ ᱫᱚ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱢᱮᱱᱟᱜᱼᱟ, ᱠᱷᱤᱪᱲᱤ ᱠᱚᱠᱚ ᱵᱮᱱᱟᱣᱟ ᱟᱨ ᱥᱚᱠᱛᱚ ᱠᱚ ᱮᱱᱮᱡ ᱥᱮᱨᱮᱧᱟ᱾ ᱟᱫᱚ ᱟᱵᱚ ᱫᱚ ᱟᱹᱫᱤᱵᱟᱹᱥᱤ ᱥᱚᱢᱟᱡᱽ ᱨᱮᱱ ᱦᱚᱲ ᱫᱚ ᱢᱤᱭᱩᱡᱤᱠᱟᱞ ᱦᱚᱲ ᱠᱟᱱᱟ ᱵᱚᱱ᱾ ᱠᱚᱲᱟ ᱠᱩᱲᱤ ᱠᱚ ᱡᱟᱦᱟᱸ ᱥᱮᱫ ᱜᱮ ᱮᱱᱮᱡ ᱥᱮᱨᱮᱧ ᱡᱚᱢ ᱧᱩ ᱧᱟᱢᱚᱜᱼᱟ, ᱚᱱᱛᱮ ᱜᱮᱵᱚᱱ ᱢᱚᱦᱰᱟᱭᱮᱱ ᱜᱮ᱾ ᱚᱱᱟᱛᱮ ᱚᱸᱰᱮ ᱫᱚᱠᱚ ᱪᱟᱞᱟᱜᱼᱟ᱾ ᱟᱨ ᱥᱮᱸᱜᱮᱞ ᱟᱵᱷᱤᱭᱟᱱ ᱥᱮᱫ ᱠᱷᱚᱱ ᱫᱚ ᱵᱤᱪᱟᱹᱨ ᱦᱟᱹᱴᱤᱧᱚᱜ ᱠᱟᱱᱟ᱾ ᱟᱹᱫᱤᱵᱟᱹᱥᱤ ᱥᱚᱢᱟᱡᱽ ᱪᱮᱫ ᱞᱮᱠᱟᱛᱮ ᱵᱚ ᱵᱟᱧᱪᱟᱣᱟ, ᱟᱹᱫᱤᱵᱟᱹᱥᱤ ᱥᱚᱢᱟᱡᱽ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱱᱚᱠᱨᱤ ᱠᱚ ᱪᱮᱫ ᱞᱮᱠᱟᱛᱮ ᱵᱟᱧᱪᱟᱜᱼᱟ, ᱱᱚᱜᱼᱚ ᱱᱚᱣᱟ ᱨᱮᱭᱟᱜ ᱱᱚᱣᱟ ᱫᱚ ᱠᱞᱟᱥ ᱞᱮᱠᱟ ᱦᱩᱭᱩᱜ ᱠᱟᱱᱟ᱾ ᱟᱫᱚ ᱚᱱᱟ ᱠᱟᱹᱦᱤᱛᱮ ᱢᱤᱭᱩᱡᱤᱠᱟᱞ ᱦᱚᱲ ᱟᱵᱚ ᱫᱚ ᱟᱨ ᱡᱚᱢ ᱧᱩ ᱨᱟᱹᱥᱠᱟᱹ ᱨᱚᱢᱚᱡᱽ ᱡᱟᱦᱟᱸ ᱥᱮᱫ ᱚᱱᱛᱮ ᱜᱮᱠᱚ ᱪᱟᱞᱟᱜᱼᱟ, ᱚᱱᱟᱛᱮ ᱥᱟᱸᱜᱮ ᱦᱚᱲ ᱚᱱᱛᱮ ᱠᱚ ᱪᱟᱞᱟᱜ ᱠᱟᱱ ᱜᱮᱭᱟ᱾ ᱞᱮᱠᱤᱱ ᱡᱮ ᱦᱤᱞᱳᱜ ᱱᱟᱦᱟᱜ ᱩᱱᱠᱩ ᱠᱚ ᱵᱩᱡᱷᱟᱹᱣᱟ ᱡᱮ ᱠᱤ ᱦᱟᱥᱟ ᱵᱷᱟᱥᱟ ᱡᱟᱹᱛᱤ ᱫᱷᱚᱨᱚᱢ, ᱢᱟᱱᱮ ᱟᱹᱫᱤᱵᱟᱹᱥᱤ ᱥᱚᱢᱟᱡᱽ ᱵᱟᱧᱪᱟᱣ ᱨᱮᱭᱟᱜ ᱠᱟᱹᱢᱤ ᱢᱟ ᱥᱩᱢᱩᱝ ᱥᱮ ᱥᱮᱸᱜᱮᱞ ᱟᱵᱷᱤᱭᱟᱱ ᱜᱮ ᱠᱟᱹᱢᱤ ᱠᱟᱱᱟᱭ, ᱵᱟᱹᱠᱤ ᱢᱟ ᱵᱟᱠᱚ ᱠᱟᱹᱢᱤ ᱠᱟᱱ᱾ ᱵᱟᱹᱠᱤ ᱫᱤᱱ ᱠᱚᱦᱚᱸ ᱩᱱᱠᱩ ᱫᱚ, ᱡᱮᱭᱥᱮ ᱛᱮᱦᱮᱧ ᱵᱤᱥᱣ ᱟᱹᱫᱤᱵᱟᱹᱥᱤ ᱫᱤᱵᱚᱥ ᱦᱮᱡ ᱮᱱᱟ, ᱟᱨ ᱱᱟᱦᱟᱜ ᱦᱩᱞ ᱫᱤᱵᱚᱥ ᱦᱤᱡᱩᱜᱼᱟ, ᱩᱱ ᱨᱮᱠᱚ ᱧᱮᱞ ᱧᱟᱢᱚᱜᱼᱟ ᱩᱱᱠᱩ ᱫᱚ᱾ ᱩᱱᱠᱩ ᱫᱚ ᱟᱥᱟᱲ ᱨᱚᱴᱮ ᱞᱮᱠᱟ ᱢᱤᱫ ᱫᱚᱢ ᱠᱚ ᱚᱰᱚᱠᱚᱜᱼᱟ ᱟᱨ ᱯᱩᱨᱟᱹ ᱠᱚ ᱛᱟᱢᱟᱥᱟ ᱵᱟᱲᱟ ᱠᱮᱫ ᱟᱨ ᱠᱚ ᱪᱟᱵᱟᱭᱮᱱ ᱜᱮ᱾ ᱟᱨ 12 ᱢᱟᱹᱦᱱᱟᱹ ᱯᱩᱨᱟᱹ ᱜᱟᱭᱮᱵ ᱜᱮᱠᱚ ᱛᱟᱦᱮᱱᱟ᱾ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱫᱚ ᱞᱟᱜᱟᱛᱟᱨ 12 ᱢᱟᱹᱦᱱᱟᱹ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱟᱱᱫᱳᱞᱚᱱ, ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱣ ᱞᱟᱹᱜᱤᱫ ᱟᱱᱫᱳᱞᱚᱱ, CNT SPT ᱥᱟᱹᱠᱛᱤ ᱛᱮ ᱞᱟᱹᱜᱩ ᱦᱚᱪᱚᱭ ᱞᱟᱹᱜᱤᱫ ᱟᱱᱫᱳᱞᱚᱱ ᱞᱟᱜᱟᱛᱟᱨ ᱠᱟᱹᱢᱤ ᱨᱮ ᱢᱮᱱᱟᱭᱟ᱾ ᱟᱪᱪᱷᱟ, ᱱᱚᱣᱟ ᱟᱹᱰᱤ ᱤᱢᱯᱚᱨᱴᱮᱱᱴ ᱥᱟᱣᱟᱞ ᱠᱟᱱᱟ ᱡᱮ ᱱᱤᱛᱚᱜ ᱥᱮᱸᱜᱮᱞ ᱟᱵᱷᱤᱭᱟᱱ ᱛᱤᱱ ᱵᱤᱥᱣ ᱟᱹᱫᱤᱵᱟᱹᱥᱤ ᱫᱤᱵᱚᱥ ᱮ ᱢᱟᱱᱟᱣ ᱮᱫᱟ, ᱢᱮᱱᱠᱷᱟᱱ ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱠᱚ ᱪᱷᱟᱲᱟ ᱮᱴᱟᱜ ᱥᱚᱝᱜᱚᱴᱷᱚᱱ ᱟᱭᱢᱟ ᱢᱮᱱᱟᱜᱼᱟ, ᱟᱭᱢᱟ ᱡᱟᱭᱜᱟ ᱨᱮ ᱛᱤᱱ ᱥᱳᱠ ᱫᱤᱵᱚᱥ ᱞᱮᱠᱟ ᱛᱮᱠᱚ ᱢᱟᱱᱟᱣ ᱠᱮᱫᱟ ᱥᱮ ᱚᱸᱰᱮ ᱪᱟᱞᱟᱣ ᱠᱟᱛᱮ ᱢᱚᱱ ᱠᱚ ᱦᱟᱛᱟᱣ ᱠᱮᱫᱟ, ᱢᱮᱱᱠᱷᱟᱱ ᱱᱚᱣᱟ ᱵᱟᱵᱚᱫ ᱛᱮ ᱟᱵᱮᱱ ᱪᱮᱫ ᱵᱮᱱ ᱢᱮᱱᱟ? ᱱᱚᱣᱟ ᱠᱟᱛᱷᱟ ᱫᱚ ᱱᱚᱝᱠᱟ ᱠᱟᱱᱟ, ᱡᱮᱭᱥᱮ ᱟᱹᱰᱤᱜᱟᱱ ᱥᱚᱝᱜᱚᱴᱷᱚᱱ ᱛᱮᱦᱮᱧ ᱟᱵᱮᱱ ᱫᱚᱵᱮᱱ ᱢᱮᱱᱫᱟ ᱥᱳᱠ ᱫᱤᱵᱚᱥ ᱠᱚ ᱢᱟᱱᱟᱣ ᱠᱮᱜᱼᱟ, ᱞᱮᱠᱤᱱ ᱥᱳᱠ ᱫᱤᱵᱚᱥ ᱫᱚ ᱵᱟᱫ ᱨᱮ, ᱯᱟᱦᱞᱮ ᱛᱚ ᱵᱤᱥᱣ ᱟᱹᱫᱤᱵᱟᱹᱥᱤ ᱫᱤᱵᱚᱥ ᱜᱮᱠᱚ ᱠᱮᱱᱥᱮᱞ ᱠᱮᱜᱼᱟ᱾ ᱟᱪᱪᱷᱟ᱾ ᱠᱤ ᱵᱤᱥᱣ ᱟᱹᱫᱤᱵᱟᱹᱥᱤ ᱫᱤᱵᱚᱥ ᱫᱚ ᱱᱮᱥ ᱫᱚ ᱢᱟᱱᱟᱣ ᱵᱟᱝ ᱦᱩᱭᱩᱜᱼᱟ, ᱱᱮᱥ ᱫᱚ ᱥᱳᱠ ᱫᱤᱵᱚᱥ ᱵᱚᱱ ᱢᱟᱱᱟᱣᱟ, ᱚᱱᱠᱟ ᱠᱚ ᱢᱮᱱ ᱠᱮᱜᱼᱟ᱾ ᱟᱫᱚ ᱢᱟᱱᱮ ᱵᱤᱥᱣ ᱟᱹᱫᱤᱵᱟᱹᱥᱤ ᱫᱤᱵᱚᱥ ᱵᱟᱵᱚᱱ ᱢᱟᱱᱟᱣᱟ, ᱚᱱᱟ ᱫᱚ ᱱᱚᱝᱠᱟ ᱠᱟᱨᱚᱱ ᱛᱮ ᱡᱮ ᱱᱤᱛᱚᱜ ᱡᱟᱦᱟᱸ ᱫᱤᱥᱚᱢ ᱜᱩᱨᱩ ᱥᱤᱵᱩ ᱥᱚᱨᱮᱱᱮ ᱚᱱᱟ 4 ᱛᱟᱹᱨᱤᱠᱷ ᱨᱮ ᱰᱮᱴ ᱠᱮᱜᱼᱟᱭ, ᱟᱨ ᱩᱱᱠᱩ ᱫᱚ ᱡᱟᱣᱨᱟᱜ ᱠᱟᱱᱟ ᱠᱚ ᱵᱤᱥᱣ ᱟᱹᱫᱤᱵᱟᱹᱥᱤ ᱫᱤᱵᱚᱥ ᱧᱩᱛᱩᱢ ᱛᱮ, ᱪᱟᱦᱮ ᱛᱚ ᱦᱩᱞ ᱫᱤᱵᱚᱥ ᱧᱩᱛᱩᱢ ᱛᱮ᱾ ᱡᱟᱦᱟᱸ ᱥᱚᱝᱜᱚᱴᱷᱚᱱ ᱨᱮᱱ ᱦᱚᱲ ᱜᱮ ᱡᱟᱣᱨᱟᱭᱮᱱ ᱠᱚ ᱟᱨ ᱥᱚᱠᱛᱚ ᱠᱚ ᱮᱱᱮᱡ ᱥᱮᱨᱮᱧ ᱠᱮᱫ ᱜᱮ᱾ ᱟᱫᱚ ᱱᱤᱭᱟᱹ ᱡᱚᱠᱷᱟ ᱤᱥᱞᱤᱭᱮ ᱠᱚ ᱠᱮᱱᱥᱮᱞ ᱠᱮᱫᱟ, ᱢᱮᱱ ᱫᱟᱠᱚ ᱟᱵᱚ ᱢᱟᱛᱚ ᱡᱚᱢ ᱧᱩ ᱟᱨ ᱮᱱᱮᱡ ᱥᱮᱨᱮᱧ ᱞᱟᱹᱜᱤᱫ ᱜᱮᱵᱚ ᱡᱟᱣᱨᱟᱜ ᱠᱟᱱ᱾ ᱟᱫᱚ ᱡᱩᱫᱤ ᱫᱤᱥᱚᱢ ᱜᱩᱨᱩ ᱥᱤᱵᱩ ᱥᱚᱨᱮᱱᱮ ᱜᱚᱡ ᱟᱠᱟᱱᱟ ᱟᱨ ᱱᱟᱦᱟᱜ ᱯᱩᱨᱟᱹ ᱵᱚ ᱡᱚᱢ ᱧᱩᱭᱟ, ᱮᱱᱮᱡ ᱥᱮᱨᱮᱧ ᱟᱵᱚᱱ, ᱢᱮᱱᱠᱷᱟᱱ ᱦᱚᱲ ᱫᱤᱠᱩ ᱡᱚᱛᱚ ᱠᱚ ᱞᱟᱸᱫᱟ ᱟᱵᱚᱱᱟ᱾ ᱚᱱᱟ ᱠᱷᱟᱹᱛᱤᱨ ᱛᱮᱠᱚ ᱢᱮᱱ ᱠᱮᱫᱟ, ᱱᱮᱥ ᱫᱚ ᱵᱤᱥᱣ ᱟᱹᱫᱤᱵᱟᱹᱥᱤ ᱫᱤᱵᱚᱥ ᱫᱚ ᱵᱟᱵᱚᱱ ᱢᱟᱱᱟᱣᱟ᱾ ᱵᱟᱵᱚᱱ ᱢᱟᱱᱟᱣᱟ᱾ ᱱᱮᱥ ᱫᱚ ᱥᱳᱠ ᱫᱤᱵᱚᱥ ᱵᱚᱱ ᱢᱟᱱᱟᱣᱟ, ᱡᱮ ᱜᱮᱵᱚᱱ ᱡᱟᱣᱨᱟᱜᱼᱟ, ᱥᱳᱠ ᱫᱤᱵᱚᱥ ᱵᱚᱱ ᱢᱟᱱᱟᱣᱟ᱾ ᱟᱨ ᱵᱟᱝᱠᱷᱟᱡ ᱩᱱᱠᱩ ᱡᱩᱫᱤ ᱠᱚ ᱪᱟᱦᱟᱣ ᱠᱮᱭᱟ, ᱩᱱᱠᱩ ᱴᱷᱮᱱ ᱡᱩᱫᱤ ᱵᱤᱪᱟᱹᱨᱟᱱ ᱛᱟᱦᱮᱸ ᱠᱚᱜ, ᱵᱤᱪᱟᱹᱨ ᱡᱩᱫᱤ ᱛᱟᱦᱮᱸ ᱠᱚᱜ ᱠᱮᱭᱟ ᱥᱚᱢᱟᱡᱽ ᱛᱟᱞᱟᱨᱮ ᱦᱟᱹᱴᱤᱧ ᱞᱟᱹᱜᱤᱫ, ᱢᱮᱱᱠᱷᱟᱡ ᱫᱚ ᱥᱳᱠ ᱫᱤᱵᱚᱥ ᱦᱚᱸ ᱛᱮᱦᱮᱧ ᱠᱚ ᱢᱟᱱᱟᱣ ᱠᱮᱭᱟ ᱟᱨ ᱵᱤᱥᱣ ᱟᱹᱫᱤᱵᱟᱹᱥᱤ ᱫᱤᱵᱚᱥ ᱦᱚᱸᱠᱚ ᱢᱟᱱᱟᱣ ᱠᱮᱜᱮᱭᱟ᱾ ᱵᱤᱥᱣ ᱟᱹᱫᱤᱵᱟᱹᱥᱤ ᱫᱤᱵᱚᱥ ᱫᱚ ᱤᱥᱞᱤᱭᱮ ᱠᱚ ᱢᱟᱱᱟᱣ ᱠᱮᱭᱟ, ᱢᱮᱱ ᱠᱮᱭᱟ ᱠᱚ ᱫᱤᱥᱚᱢ ᱜᱩᱨᱩ ᱥᱤᱵᱩ ᱥᱚᱨᱮᱱᱮ ᱜᱚᱡ ᱮᱱᱟ, ᱞᱮᱠᱤᱱ ᱩᱱᱤᱭᱟᱜ ᱵᱤᱪᱟᱹᱨ, ᱩᱱᱤᱭᱟᱜ ᱠᱩᱠᱢᱩ ᱪᱮᱫ ᱞᱮᱠᱟ ᱛᱮᱵᱚᱱ ᱯᱩᱨᱟᱹᱣᱟ, ᱚᱱᱟ ᱞᱟᱹᱜᱤᱫ ᱛᱮᱦᱮᱧ ᱫᱚ ᱥᱚᱝᱠᱚᱞᱯ ᱵᱚᱱ ᱦᱟᱛᱟᱣᱟ᱾ ᱱᱚᱣᱟ ᱠᱚ ᱢᱮᱱ ᱠᱮᱭᱟ, ᱚᱱᱟ ᱞᱟᱹᱜᱤᱫ ᱟᱹᱫᱤᱵᱟᱹᱥᱤ ᱫᱤᱵᱚᱥ ᱵᱚᱱ ᱢᱟᱱᱟᱣᱟ, ᱵᱤᱥᱣ ᱟᱹᱫᱤᱵᱟᱹᱥᱤ ᱫᱤᱵᱚᱥ᱾ ᱞᱮᱠᱤᱱ ᱩᱱᱠᱩ ᱢᱟᱛᱚ ᱚᱱᱟ ᱠᱚᱢᱟ ᱵᱟᱝ ᱠᱟᱱ ᱛᱟᱠᱚ, ᱩᱱᱠᱩ ᱫᱚ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ᱾ ᱟᱪᱪᱷᱟ᱾ ᱟᱫᱚ ᱱᱚᱣᱟ ᱛᱮᱢᱟ ᱦᱚᱲ ᱠᱚ ᱞᱟᱸᱫᱟᱭᱟ ᱥᱮ, ᱦᱚᱞᱟ ᱢᱟᱦᱫᱮᱨ ᱜᱮ ᱫᱤᱥᱚᱢ ᱜᱩᱨᱩᱭ ᱜᱚᱡ ᱟᱠᱟᱱᱟ ᱟᱨ ᱟᱯᱮ ᱫᱚ ᱱᱚᱝᱠᱟ ᱯᱮ ᱠᱟᱹᱢᱤ ᱠᱟᱱᱟ᱾ ᱛᱚ ᱚᱱᱟᱛᱮ ᱱᱩᱠᱩ ᱫᱚᱠᱚ ᱠᱮᱱᱥᱮᱞ ᱵᱟᱲᱟ ᱠᱟᱫᱟ, ᱚᱱᱟ ᱠᱚᱫᱚ ᱵᱟᱠᱚ ᱢᱟᱱᱟᱣ ᱞᱮᱜᱼᱟ᱾ ᱟᱪᱪᱷᱟ᱾ ᱞᱮᱠᱤᱱ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱪᱩᱸᱠᱤ ᱮᱡᱮᱱᱰᱟ ᱪᱮᱛᱟᱱ ᱨᱮ ᱠᱟᱹᱢᱤ ᱠᱟᱱᱟᱭ᱾ ᱱᱩᱭ ᱫᱚ ᱚᱠᱚᱭ ᱢᱤᱫ ᱦᱚᱲᱮ ᱜᱚᱡᱚᱜᱼᱟ ᱥᱮ ᱵᱟᱨ ᱦᱚᱲᱮ ᱜᱚᱡᱚᱜᱼᱟ, ᱚᱱᱟ ᱪᱟᱞᱛᱮ ᱫᱚ ᱩᱱᱟᱹᱜ ᱢᱟᱨᱟᱝ ᱫᱤᱥᱚᱢ ᱦᱚᱲᱟᱜ ᱢᱟᱱᱮ ᱮᱡᱮᱱᱰᱟ ᱥᱟᱢᱟᱝ ᱫᱚ ᱵᱟᱭ ᱥᱚᱢᱡᱷᱚᱛᱟᱭᱟ᱾ ᱪᱮᱫᱟᱜ ᱥᱮ ᱜᱩᱨᱩᱡᱤ ᱛᱮᱦᱮᱧ ᱢᱤᱫ ᱦᱚᱲᱮ ᱜᱚᱡ ᱟᱠᱟᱱᱟᱭ, ᱞᱮᱠᱤᱱ ᱯᱩᱨᱟᱹ ᱢᱟᱱᱮ ᱵᱤᱥᱣ ᱨᱮ 47 ᱠᱟᱨᱳᱲ ᱟᱹᱫᱤᱵᱟᱹᱥᱤ ᱨᱮᱭᱟᱜ ᱠᱟᱛᱷᱟ ᱠᱟᱱᱟ᱾ ᱟᱫᱚ ᱚᱱᱟ ᱢᱮᱥᱮᱡᱽ ᱫᱚ ᱵᱟᱭ ᱪᱟᱞᱟᱜᱼᱟ ᱥᱚᱝᱭᱩᱠᱛ ᱨᱟᱥᱴᱨᱚ ᱥᱚᱝᱜᱷ ᱴᱷᱮᱱ, ᱢᱮᱱᱠᱷᱟᱡ ᱫᱚ ᱥᱚᱝᱭᱩᱠᱛ ᱨᱟᱥᱴᱨᱚ ᱥᱚᱝᱜᱷ ᱫᱚ ᱪᱮᱫ ᱮ ᱵᱤᱪᱟᱹᱨᱟ? ᱦᱟᱠ ᱚᱫᱷᱤᱠᱟᱨ ᱨᱮᱭᱟᱜ ᱢᱟ ᱵᱟᱠᱚ ᱵᱤᱪᱟᱹᱨ ᱞᱮ ᱟᱹᱫᱤᱵᱟᱹᱥᱤ ᱢᱟ, ᱚᱱᱟᱭ ᱢᱮᱱᱟᱭ ᱥᱮ᱾ ᱚᱱᱟᱛᱮ ᱥᱟᱸᱫᱮᱥ ᱫᱚ ᱥᱚᱝᱭᱩᱠᱛ ᱨᱟᱥᱴᱨᱚ ᱥᱚᱝᱜᱷ ᱴᱷᱮᱡ ᱫᱚ ᱪᱟᱞᱟᱜ ᱫᱚᱨᱠᱟᱨ ᱡᱮ ᱟᱹᱫᱤᱵᱟᱹᱥᱤ ᱪᱮᱫ ᱠᱚ ᱠᱚᱭ ᱠᱮᱜᱼᱟ᱾ ᱠᱷᱚᱡᱽ ᱠᱟᱱᱟ᱾ ᱢᱮᱱᱠᱷᱟᱱ ᱜᱚᱢᱠᱮ, ᱜᱚᱢᱠᱮ, ᱱᱤᱛᱚᱜ ᱡᱟᱦᱟᱸ ᱫᱤᱥᱚᱢ ᱜᱩᱨᱩ ᱥᱤᱵᱩ ᱥᱚᱨᱮᱱ ᱱᱤᱛᱚᱜ ᱟᱵᱚᱭᱤᱡ, ᱢᱚᱛᱞᱚᱵ ᱵᱟᱹᱜᱤᱭᱟᱜ ᱵᱚᱭ ᱥᱮ ᱵᱚᱸᱜᱟ ᱛᱟᱞᱟᱭᱮᱱᱟᱭ, ᱢᱮᱱᱠᱷᱟᱱ ᱯᱩᱨᱟᱹ ᱡᱷᱟᱲᱠᱷᱚᱸᱰ ᱨᱮ ᱦᱚᱲ ᱟᱹᱰᱤ ᱵᱷᱟᱣᱩᱠ ᱠᱟᱱᱟ ᱠᱚ, ᱟᱠᱚᱣᱟᱜ ᱪᱤᱱᱛᱟ ᱠᱚ ᱞᱟᱹᱭ ᱮᱫᱟ ᱠᱤ ᱱᱤᱛᱚᱜ ᱟᱞᱮ ᱫᱚ ᱚᱠᱚᱭᱮ ᱥᱟᱢᱵᱲᱟᱣ ᱞᱮᱭᱟ, ᱚᱠᱚᱭᱟᱜ ᱩᱢᱩᱞ ᱨᱮᱞᱮ ᱛᱟᱦᱮᱱᱟ᱾ ᱢᱮᱱᱠᱷᱟᱱ ᱫᱤᱥᱚᱢ ᱜᱩᱨᱩ ᱵᱟᱝ ᱠᱟᱨᱚᱱ ᱛᱮ ᱟᱭᱢᱟ ᱦᱚᱲ ᱟᱹᱰᱤ ᱫᱩᱠ ᱨᱮ ᱢᱮᱱᱟᱜ ᱠᱚᱣᱟ᱾ ᱢᱮᱱᱠᱷᱟᱱ ᱥᱮᱸᱜᱮᱞ ᱟᱵᱷᱤᱭᱟᱱ ᱫᱩᱠ ᱨᱮ ᱢᱮᱱᱟᱭᱟ ᱥᱮ ᱵᱟᱹᱱᱩᱭᱟ ᱥᱮ ᱪᱮᱫ ᱞᱮᱠᱟ? ᱥᱮᱸᱜᱮᱞ ᱟᱵᱷᱤᱭᱟᱱ ᱫᱚ ᱫᱤᱥᱚᱢ ᱜᱩᱨᱩᱭ ᱪᱟᱞᱟᱣᱮᱱ ᱪᱟᱦᱮ ᱵᱟᱭ ᱪᱟᱞᱟᱣᱮᱱ, ᱥᱮᱸᱜᱮᱞ ᱟᱵᱷᱤᱭᱟᱱ ᱫᱚ ᱟᱹᱫᱤᱵᱟᱹᱥᱤ ᱥᱚᱢᱟᱡᱽ ᱞᱟᱹᱜᱤᱫ ᱫᱩᱠ ᱨᱮ ᱢᱮᱱᱟᱭᱟ᱾ ᱪᱮᱫᱟᱜ ᱥᱮ ᱟᱵᱚ ᱟᱹᱫᱤᱵᱟᱹᱥᱤ ᱱᱚᱣᱟ ᱵᱷᱟᱨᱚᱛ ᱫᱤᱥᱚᱢ ᱨᱮ ᱡᱟᱦᱟᱸ ᱢᱮᱱᱟᱜ ᱵᱚᱱᱟ, ᱱᱤᱛ ᱦᱟᱹᱵᱤᱡ ᱟᱹᱫᱤᱵᱟᱹᱥᱤ ᱠᱚᱫᱚ ᱟᱵᱚᱣᱟᱜ ᱦᱟᱠ ᱚᱫᱷᱤᱠᱟᱨ ᱵᱟᱵᱚᱱ ᱧᱟᱢ ᱟᱠᱟᱫᱼᱟ᱾ ᱚᱱᱟ ᱞᱟᱹᱜᱤᱫ ᱟᱹᱫᱤᱵᱟᱹᱥᱤ ᱥᱮᱸᱜᱮᱞ ᱟᱵᱷᱤᱭᱟᱱ ᱞᱟᱜᱟᱛᱟᱨᱮ ᱟᱱᱫᱳᱞᱚᱱ ᱠᱟᱱᱟ᱾ ᱱᱚᱣᱟ ᱵᱷᱟᱨᱚᱛ ᱫᱤᱥᱚᱢ ᱨᱮ ᱦᱤᱱᱫᱩ, ᱢᱩᱥᱚᱞᱢᱟᱱ, ᱥᱤᱠᱷ, ᱤᱥᱟᱹᱭ, ᱵᱳᱫᱷ, ᱡᱚᱭᱱ ᱡᱟᱦᱟᱸ ᱢᱮᱱᱟᱜ ᱠᱚᱣᱟ, ᱩᱱᱠᱩ ᱠᱚᱫᱚ ᱡᱚᱛᱚ ᱫᱷᱚᱨᱚᱢ ᱢᱟᱱᱚᱛ ᱠᱚ ᱧᱟᱢ ᱟᱠᱟᱫᱟ, ᱫᱷᱚᱨᱚᱢ ᱨᱮ ᱚᱫᱷᱤᱠᱟᱨ ᱠᱚ ᱧᱟᱢ ᱟᱠᱟᱫᱟ᱾ ᱢᱮᱱᱠᱷᱟᱱ ᱟᱵᱚ ᱯᱨᱟᱠᱨᱤᱛᱤᱠ ᱯᱩᱡᱟᱹᱠ ᱟᱹᱫᱤᱵᱟᱹᱥᱤ ᱱᱤᱛ ᱦᱟᱹᱵᱤᱡ ᱫᱷᱚᱨᱚᱢ ᱠᱚᱞᱚᱢ ᱠᱳᱰ ᱵᱟᱵᱚ ᱧᱟᱢ ᱟᱠᱟᱫᱟ᱾ ᱟᱵᱚ ᱫᱚ ᱡᱚᱵᱚᱨ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣᱮᱫ ᱵᱚᱱᱟ᱾ ᱚᱱᱟ ᱫᱚ ᱡᱚᱛᱚ ᱛᱚ ᱱᱟᱦᱟᱜ ᱵᱚ ᱪᱟᱵᱟᱜᱼᱟ ᱱᱚᱣᱟ ᱫᱤᱥᱚᱢ ᱠᱷᱚᱱ᱾ ᱥᱟᱱᱛᱟᱞᱤ ᱯᱟᱹᱨᱥᱤ 8 ᱥᱤᱰᱩᱞ ᱟᱠᱟᱱᱟ, ᱨᱟᱥᱴᱨᱤᱭᱚ ᱢᱟᱱᱭᱚᱛᱟᱭ ᱧᱟᱢ ᱟᱠᱟᱫᱟ, ᱥᱚᱵ ᱠᱷᱚᱱ ᱰᱚᱲᱚ ᱵᱷᱟᱥᱟ ᱠᱟᱱᱟ ᱱᱚᱣᱟ ᱜᱮ ᱟᱹᱫᱤᱵᱟᱹᱥᱤ ᱨᱮ᱾ ᱟᱨ ᱱᱤᱛ ᱦᱟᱹᱵᱤᱡ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱨᱮᱭᱟᱜ ᱫᱟᱨᱡᱟ ᱵᱟᱭ ᱧᱟᱢ ᱟᱠᱟᱫᱼᱟ᱾ ᱚᱱᱠᱟᱜᱮ CNT SPT ᱠᱟᱹᱱᱩᱱ, ᱡᱟᱢᱤᱱ ᱵᱟᱧᱪᱟᱣ ᱠᱟᱹᱱᱩᱱ ᱢᱮᱱᱟᱜᱼᱟ, ᱡᱟᱦᱟᱸ ᱫᱚ ᱥᱤᱫᱩ ᱢᱩᱨᱢᱩᱣᱟᱜ ᱱᱮᱛᱨᱤᱛᱵ ᱟᱨ ᱵᱤᱨᱥᱟ ᱢᱩᱱᱰᱟᱣᱟᱜ ᱱᱮᱛᱨᱤᱛᱵ ᱛᱮ ᱵᱮᱱᱟᱣ ᱟᱠᱟᱱᱟ᱾ ᱞᱮᱠᱤᱱ ᱱᱚᱣᱟ ᱠᱟᱹᱱᱩᱱ ᱥᱟᱹᱠᱛᱤ ᱛᱮ ᱱᱤᱛ ᱦᱟᱹᱵᱤᱡ ᱵᱟᱭ ᱞᱟᱹᱜᱩᱜ ᱠᱟᱱᱛᱮ ᱟᱹᱰᱤᱜᱟᱱ ᱟᱹᱫᱤᱵᱟᱹᱥᱤ ᱨᱮᱭᱟᱜ ᱡᱟᱢᱤᱱ ᱨᱮᱡᱚᱜ ᱠᱟᱱᱟ᱾ ᱟᱫᱚ ᱱᱚᱣᱟ ᱠᱚ ᱞᱟᱹᱜᱤᱫ ᱟᱹᱫᱤᱵᱟᱹᱥᱤ ᱥᱮᱸᱜᱮᱞ ᱟᱵᱷᱤᱭᱟᱱ ᱫᱚᱭ ᱪᱤᱱᱛᱟᱹ ᱠᱟᱱᱟ᱾ ᱟᱪᱪᱷᱟ, ᱟᱵᱮᱱ ᱡᱟᱦᱟᱸ ᱞᱮᱠᱟ ᱵᱮᱱ ᱞᱟᱹᱭᱮᱫᱟ, ᱛᱚ ᱟᱵᱮᱱ ᱥᱤᱵᱩ ᱥᱚᱨᱮᱱ ᱚᱠᱟ ᱞᱮᱠᱟ ᱵᱮᱱ ᱧᱮᱞᱮ ᱠᱟᱱᱟ ᱠᱤ ᱮᱠᱪᱩᱭᱮᱞᱤ ᱩᱱᱤ ᱟᱵᱚ ᱡᱷᱟᱲᱠᱷᱚᱸᱰ ᱫᱤᱥᱚᱢ ᱞᱟᱹᱜᱤᱫ ᱠᱟᱹᱢᱤ ᱞᱮᱫᱟᱭ ᱥᱮ ᱪᱮᱫ ᱞᱮᱠᱟ ᱦᱟᱸᱜ? ᱥᱤᱵᱩ ᱥᱚᱨᱮᱱ ᱟᱭᱟᱜ ᱥᱚᱢᱚᱭ ᱨᱮ ᱟᱱᱫᱳᱞᱚᱱ ᱠᱮᱜᱼᱟᱭ ᱢᱟᱦᱟᱡᱟᱱ ᱠᱚ ᱠᱷᱤᱞᱟᱯ ᱨᱮ᱾ ᱛᱤᱱᱟᱹᱜ ᱜᱟᱱ ᱦᱚᱲ ᱦᱩᱲᱩ ᱠᱚᱦᱚᱸᱭ ᱤᱨ ᱦᱚᱪᱚ ᱠᱮᱫ ᱠᱚᱣᱟ᱾ ᱟᱫᱚ ᱱᱚᱣᱟ ᱠᱟᱹᱢᱤ, ᱥᱩᱨᱩᱣᱟᱛ ᱠᱟᱹᱢᱤ ᱩᱱᱤ ᱴᱷᱤᱠ ᱛᱟᱦᱮᱸ ᱠᱟᱱ ᱛᱟᱭᱟ᱾ ᱤᱱᱟᱹ ᱛᱟᱭᱚᱢ ᱡᱟᱦᱟᱸ ᱜᱮ ᱩᱱᱤ MLA, MP ᱵᱮᱱᱟᱣ ᱮᱱᱟᱭ, ᱥᱚᱢᱟᱡᱽ ᱨᱮᱭᱟᱜ ᱞᱟᱹᱲᱦᱟᱹᱭ ᱫᱚᱭ ᱤᱠᱟᱹ ᱠᱟᱫᱟ, ᱩᱱᱤ ᱫᱚ ᱠᱩᱨᱥᱤ ᱵᱟᱧᱪᱟᱣ ᱥᱮᱫ ᱮ ᱪᱟᱞᱟᱣ ᱮᱱᱟ᱾ ᱟᱪᱪᱷᱟ᱾ ᱡᱷᱟᱲᱠᱷᱚᱸᱰ ᱟᱞᱟᱜᱽ ᱨᱟᱡᱽ ᱞᱟᱹᱜᱤᱫ ᱟᱱᱫᱳᱞᱚᱱ ᱠᱮᱜᱼᱟᱭ ᱡᱟᱹᱨᱩᱲ, ᱡᱟᱦᱟᱸ ᱫᱚ ᱡᱚᱭᱯᱟᱞ ᱥᱤᱝ ᱢᱩᱱᱰᱟ ᱦᱚᱸᱭ ᱟᱱᱫᱳᱞᱚᱱ ᱞᱮᱜᱼᱟ᱾ ᱟᱫᱚ ᱡᱚᱭᱯᱟᱞ ᱥᱤᱝ ᱢᱩᱱᱰᱟᱭ ᱟᱱᱫᱳᱞᱚᱱ ᱞᱮᱜᱼᱟ 1956 ᱨᱮ, ᱡᱚᱠᱷᱚᱱ ᱨᱟᱡᱽ ᱯᱩᱱᱚᱨᱜᱚᱴᱷᱚᱱ ᱟᱭᱳᱜᱽ ᱱᱩᱭ ᱥᱮᱸᱫᱽᱨᱟᱭ ᱞᱟᱹᱜᱤᱫ ᱠᱚ ᱦᱮᱡ ᱞᱮᱱᱟ, ᱩᱱᱨᱮ ᱩᱱᱤ ᱫᱟᱹᱲ ᱠᱮᱜᱼᱟᱭ᱾ ᱟᱪᱪᱷᱟ᱾ ᱵᱟᱠᱷᱟᱡ 1956 ᱨᱮᱵᱚ ᱧᱟᱢᱮᱫ ᱛᱟᱦᱮᱱᱟ ᱨᱟᱡᱽ᱾ ᱟᱪᱪᱷᱟ᱾ ᱚᱱᱠᱟᱜᱮ ᱥᱤᱵᱩ ᱥᱚᱨᱮᱱ ᱡᱟᱦᱟᱸᱭ ᱟᱱᱫᱳᱞᱚᱱ ᱠᱮᱫᱟ, ᱡᱟᱦᱟᱸ ᱮᱢᱯᱤ ᱵᱮᱱᱟᱣ ᱮᱱᱟᱭ, ᱮᱢᱯᱤ ᱵᱮᱱᱟᱣ ᱠᱟᱛᱮ ᱯᱤ.ᱵᱷᱤ. ᱱᱟᱨᱥᱤᱝ ᱨᱟᱣ ᱨᱮᱭᱟᱜ ᱥᱚᱨᱠᱟᱨ ᱵᱮᱱᱟᱣ ᱮᱱᱟ ᱫᱤᱞᱞᱤ ᱨᱮ᱾ ᱩᱱ ᱥᱚᱢᱚᱭ ᱨᱮ ᱯᱤ.ᱵᱷᱤ. ᱱᱟᱨᱥᱤᱝ ᱨᱟᱣ ᱛᱮᱠᱚ ᱠᱚ ᱠᱩᱞᱤ ᱠᱮᱫᱮᱭᱟ, "ᱥᱤᱵᱩ ᱥᱚᱨᱮᱱ, ᱟᱢ ᱪᱮᱫ ᱮᱢ ᱢᱮᱱᱫᱟ? ᱡᱷᱟᱲᱠᱷᱚᱸᱰ ᱨᱟᱡᱽ ᱮᱢ ᱠᱚᱠᱚᱭ ᱠᱟᱱᱟ ᱥᱮ ᱪᱮᱫ ᱮᱢ ᱢᱮᱱᱫᱟ?" ᱪᱮᱫ ᱮᱢ ᱠᱷᱚᱡᱚᱜ ᱠᱟᱱᱟ? ᱟᱫᱚ ᱩᱱᱤ ᱢᱮᱱ ᱠᱮᱫᱟᱭ, "ᱤᱧ ᱫᱚ ᱴᱟᱠᱟ ᱪᱟᱦᱤ, ᱟᱪᱪᱷᱟ᱾ ᱡᱷᱟᱲᱠᱷᱚᱸᱰ ᱨᱟᱡᱽ ᱫᱚ ᱵᱟᱝ ᱪᱟᱦᱤ᱾" ᱟᱨ 3.5 ᱠᱟᱨᱳᱲ ᱴᱟᱠᱟ ᱛᱮ ᱡᱷᱟᱲᱠᱷᱚᱸᱰ ᱫᱚ ᱫᱚᱭ ᱟᱹᱠᱷᱨᱤᱧ ᱠᱟᱫᱟ, ᱵᱟᱭ ᱟᱞᱟᱜᱽ ᱦᱚᱪᱚ ᱟᱫᱟ᱾ ᱵᱟᱭ ᱟᱞᱟᱜᱽ ᱦᱚᱪᱚ ᱟᱫᱟᱭ᱾ ᱚᱱᱟᱛᱮ ᱥᱤᱵᱩ ᱥᱚᱨᱮᱱ, ᱥᱩᱨᱚᱡᱽ ᱢᱚᱱᱰᱚᱞ, ᱥᱟᱭᱞᱮᱱᱫᱟᱨ ᱢᱟᱦᱟᱛᱚ ᱱᱩᱠᱩ ᱡᱮᱦᱮᱞ ᱠᱚ ᱪᱟᱞᱟᱣ ᱞᱮᱱᱟ᱾ ᱥᱟᱵ ᱮᱱᱟ ᱠᱚ ᱡᱮ ᱴᱟᱠᱟ ᱠᱚ ᱦᱟᱛᱟᱣ ᱠᱟᱫᱟ, ᱚᱱᱟᱛᱮ ᱡᱮᱦᱮᱞ ᱠᱚ ᱪᱟᱞᱟᱣ ᱞᱮᱱᱟ᱾ ᱟᱪᱪᱷᱟ᱾ ᱟᱫᱚ 1993 ᱨᱮᱦᱚᱸ ᱱᱚᱜᱼᱚᱭ ᱨᱟᱡᱽ ᱵᱚᱱ ᱧᱟᱢᱮᱫ ᱛᱟᱦᱮᱱᱟ, ᱞᱮᱠᱤᱱ ᱩᱱ ᱨᱮᱦᱚᱸ ᱱᱚᱜᱼᱚᱭ ᱟᱹᱠᱷᱨᱤᱧᱮᱱ ᱛᱟᱵᱚᱱᱟ, ᱨᱟᱡᱽ ᱵᱟᱝ ᱵᱚᱱ ᱧᱟᱢ ᱫᱟᱲᱮᱭᱟᱫᱟ᱾ ᱟᱫᱚ 2000 ᱤᱥᱵᱤ ᱨᱮ ᱡᱟᱦᱟᱸ 15 ᱱᱚᱵᱷᱮᱢᱵᱚᱨ ᱨᱮ ᱡᱷᱟᱲᱠᱷᱚᱸᱰ ᱵᱮᱱᱟᱣ ᱮᱱᱟ, ᱩᱱ ᱥᱚᱢᱚᱭ ᱫᱚ ᱥᱤᱵᱩ ᱥᱚᱨᱮᱱ ᱫᱚ ᱮᱢᱯᱤ ᱮᱢᱮᱞᱮ ᱫᱚ ᱵᱟᱭ ᱛᱟᱦᱮᱸ ᱞᱮᱱᱟ, ᱢᱟᱱᱮ ᱵᱟᱭ ᱡᱤᱛᱟᱹᱣ ᱟᱠᱟᱱ ᱛᱟᱦᱮᱱᱟ᱾ ᱱᱚᱨᱢᱟᱞ ᱦᱚᱲ ᱛᱟᱦᱮᱸ ᱞᱮᱱᱟ᱾ ᱦᱮᱸ, ᱟᱨ ᱢᱟᱱᱮ ᱠᱮᱱᱫᱨᱚ ᱨᱮᱦᱚᱸ ᱵᱤᱡᱮᱯᱤᱭᱟᱜ ᱥᱚᱨᱠᱟᱨ ᱛᱟᱦᱮᱸ ᱠᱟᱱᱟ, ᱠᱚᱝᱜᱨᱮᱥ ᱟᱭᱟᱜ ᱥᱟᱯᱳᱨᱴ ᱥᱚᱨᱠᱟᱨ ᱫᱚ ᱵᱟᱭ ᱛᱟᱦᱮᱸ ᱠᱟᱱᱟ᱾ ᱟᱫᱚ ᱚᱱᱟᱛᱮ ᱞᱟᱢᱵᱟ ᱥᱚᱢᱚᱭ ᱱᱚᱰᱮ ᱟᱹᱫᱤᱵᱟᱹᱥᱤ ᱠᱚᱠᱚ ᱟᱱᱫᱳᱞᱚᱱ ᱟᱠᱟᱫ ᱛᱟᱦᱮᱱᱟ ᱡᱷᱟᱲᱠᱷᱚᱸᱰ ᱞᱟᱹᱜᱤᱫ᱾ ᱟᱪᱪᱷᱟ᱾ ᱟᱨ ᱠᱮᱱᱫᱨᱚ ᱨᱮ ᱵᱤᱡᱮᱯᱤᱭᱟᱜ ᱥᱚᱨᱠᱟᱨ ᱛᱟᱦᱮᱸ ᱞᱮᱱᱟ, ᱟᱨ ᱵᱤᱡᱮᱯᱤ ᱥᱚᱨᱠᱟᱨ 1998 ᱨᱮᱭᱟᱜ ᱪᱩᱱᱟᱹᱣ ᱨᱮ ᱩᱱᱤ ᱜᱷᱳᱥᱱᱟ ᱞᱮᱫᱟᱭ, ᱡᱩᱫᱤ ᱤᱧ ᱟᱹᱫᱤᱵᱟᱹᱥᱤ ᱠᱚᱣᱟᱜ ᱜᱚᱲᱚᱧ ᱧᱟᱢᱟ, ᱠᱮᱱᱫᱨᱚ ᱨᱮ ᱥᱚᱨᱠᱟᱨᱤᱧ ᱵᱮᱱᱟᱜᱼᱟ, ᱢᱮᱱᱠᱷᱟᱱ ᱫᱚ ᱪᱷᱚᱴᱟ ᱨᱟᱡᱽ ᱡᱟᱦᱟᱸ ᱠᱚ ᱠᱚᱠᱚᱭ ᱠᱟᱱᱟ, ᱚᱱᱟ ᱤᱧ ᱦᱟᱹᱴᱤᱧ ᱫᱟᱲᱮᱭᱟᱠᱚᱣᱟ᱾ ᱟᱪᱪᱷᱟ᱾ ᱚᱱᱟ ᱛᱮᱜᱮ ᱩᱛᱛᱚᱨᱟᱧᱪᱚᱞ, ᱪᱷᱚᱛᱛᱤᱥᱜᱚᱲ ᱟᱨ ᱡᱷᱟᱲᱠᱷᱚᱸᱰ ᱫᱤᱥᱚᱢ ᱦᱚᱸ ᱵᱤᱡᱮᱯᱤ ᱥᱚᱨᱠᱟᱨᱮ ᱮᱢ ᱮᱱᱟ᱾ ᱟᱨ ᱡᱩᱫᱤ ᱯᱟᱪᱷᱮ ᱥᱤᱵᱩ ᱥᱚᱨᱮᱱ ᱡᱤᱛᱟᱹᱣ ᱮ ᱛᱟᱦᱮᱸ ᱠᱚᱜ ᱠᱮᱭᱟ ᱟᱨ ᱠᱚᱝᱜᱨᱮᱥ ᱥᱟᱶᱛᱮ ᱥᱮᱞᱮᱫ ᱜᱮ ᱛᱟᱦᱮᱸ ᱠᱚᱜ ᱠᱮᱭᱟᱭ, ᱢᱮᱱᱠᱷᱟᱱ ᱫᱚ ᱯᱟᱪᱷᱮ ᱩᱱ ᱨᱮᱦᱚᱸ ᱡᱷᱟᱲᱠᱷᱚᱸᱰ ᱨᱟᱡᱽ ᱵᱟᱝ ᱧᱟᱢ ᱠᱚᱜ ᱠᱮᱭᱟ᱾ ᱵᱟᱝ ᱧᱟᱢ ᱠᱚᱜ ᱠᱮᱭᱟ᱾ ᱟᱫᱚ ᱚᱱᱟᱛᱮ ᱚᱱᱠᱟ ᱠᱟᱛᱮ ᱡᱷᱟᱲᱠᱷᱚᱸᱰ ᱨᱟᱡᱽ ᱫᱚ ᱧᱟᱢ ᱟᱠᱟᱱᱟ᱾ ᱟᱪᱪᱷᱟ, ᱢᱮᱱᱠᱷᱟᱱ ᱜᱚᱢᱠᱮ, ᱛᱷᱚᱲᱟ ᱟᱨᱦᱚᱸ ᱥᱯᱚᱥᱴ ᱧᱚᱜ ᱠᱟᱜ ᱵᱮᱱ, ᱡᱮᱥᱮ ᱦᱚᱲ ᱠᱚ ᱱᱚᱣᱟ ᱠᱚ ᱢᱮᱱᱟ ᱠᱤ ᱱᱚᱣᱟ ᱡᱷᱟᱲᱠᱷᱚᱸᱰ ᱫᱤᱥᱚᱢ ᱡᱩᱫᱤ ᱧᱟᱢ ᱟᱠᱟᱱᱟ, ᱢᱮᱱᱠᱷᱟᱱ ᱚᱱᱟ ᱨᱮ ᱥᱚᱵ ᱠᱷᱚᱱ ᱵᱚᱲᱟ ᱫᱮᱱ ᱫᱚ ᱥᱤᱵᱩ ᱥᱚᱨᱮᱱᱟᱜ ᱠᱟᱱᱟ, ᱛᱚ ᱱᱚᱣᱟ ᱠᱟᱹᱴᱤᱡ ᱥᱯᱚᱥᱴ ᱧᱚᱜ ᱠᱟᱜ ᱵᱮᱱ᱾ ᱟᱫᱚ ᱥᱯᱚᱥᱴ ᱫᱚ ᱱᱚᱣᱟ ᱜᱮ ᱡᱮ ᱟᱱᱫᱳᱞᱚᱱ ᱫᱚᱭ ᱟᱱᱫᱳᱞᱚᱱ ᱟᱠᱟᱫ ᱜᱮᱭᱟ, ᱚᱱᱟ ᱫᱚ ᱥᱟᱹᱦᱤ ᱜᱮᱭᱟ, ᱞᱮᱠᱤᱱ ᱟᱞᱟᱜᱽ ᱫᱚ ᱵᱟᱭ ᱫᱟᱲᱮᱭᱟᱫᱟ᱾ ᱟᱪᱪᱷᱟ᱾ ᱢᱟᱱ ᱞᱤᱭᱟ ᱡᱟᱦᱟᱸ ᱥᱟᱢᱟᱱ ᱟᱹᱜᱩ ᱟᱵᱮᱱ ᱞᱤᱧ ᱵᱷᱮᱡᱟᱣ ᱠᱟᱜ ᱵᱮᱱᱟ, ᱟᱨ ᱥᱟᱢᱟᱱ ᱵᱮᱱ ᱠᱩᱴᱩᱝ ᱞᱮᱜᱟ ᱠᱮᱫᱟ, ᱵᱟᱵᱮᱱ ᱠᱩᱴᱩᱝ ᱫᱟᱲᱮᱭᱟᱫᱟ, ᱟᱨ ᱵᱮᱱ ᱦᱮᱡ ᱮᱱᱟ, ᱟᱨ ᱵᱮᱱ ᱢᱮᱱᱟ, "ᱠᱟᱹᱢᱤ ᱠᱤᱫᱤᱧ, ᱠᱩᱲᱟᱹᱭ ᱫᱮᱱ᱾" ᱛᱚ ᱠᱩᱲᱟᱹᱭ ᱫᱚ ᱵᱟᱵᱮᱱ ᱧᱟᱢᱟ ᱥᱮ, ᱪᱮᱫᱟᱜ ᱵᱟᱵᱮᱱ ᱟᱹᱜᱩ ᱞᱮᱜᱼᱟ? ᱦᱳᱭ᱾ ᱛᱚ ᱥᱮᱭ ᱞᱮᱠᱟ ᱥᱤᱵᱩ ᱥᱚᱨᱮᱱ ᱦᱚᱸ ᱡᱩᱫᱤ ᱪᱟᱦᱟᱣ ᱠᱮᱭᱟᱭ, 1993 ᱨᱮ ᱟᱞᱟᱜᱽ ᱠᱮᱭᱟᱭ, ᱢᱮᱱᱠᱷᱟᱱ ᱮᱠᱫᱚᱢ ᱱᱤᱥᱪᱤᱛ ᱨᱩᱯ ᱛᱮ ᱩᱱᱤᱭᱟᱜ ᱧᱩᱛᱩᱢ ᱦᱩᱭ ᱠᱚᱜ ᱠᱮᱭᱟ᱾ ᱞᱮᱠᱤᱱ 3.5 ᱠᱟᱨᱳᱲ ᱛᱮ ᱩᱱᱤ ᱫᱚ ᱟᱹᱠᱷᱨᱤᱧ ᱠᱮᱜᱼᱟᱭ, ᱥᱟᱣᱫᱟ ᱠᱮᱜᱼᱟᱭ, ᱚᱱᱟᱛᱮ ᱵᱟᱭ ᱟᱞᱟᱜᱽ ᱫᱟᱲᱮᱭᱟᱫᱟ᱾ ᱟᱨ 2000 ᱤᱥᱵᱤ ᱨᱮ ᱡᱟᱦᱟᱸ ᱡᱷᱟᱲᱠᱷᱚᱸᱰ ᱨᱟᱡᱽ ᱵᱮᱱᱟᱣ ᱮᱱᱟ, ᱩᱱ ᱥᱚᱢᱚᱭ ᱨᱮᱫᱚ ᱩᱱᱤ ᱮᱢᱯᱤ ᱮᱢᱮᱞᱮ ᱵᱟᱭ ᱛᱟᱦᱮᱸ ᱠᱟᱱᱟ, ᱥᱚᱨᱠᱟᱨ ᱥᱟᱞᱟᱜ ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱᱟ᱾ ᱢᱮᱱᱠᱷᱟᱱ ᱟᱵᱮᱱ ᱞᱟᱥᱴ ᱨᱮ ᱫᱤᱥᱚᱢ ᱦᱚᱲ ᱪᱮᱫ ᱵᱮᱱ ᱢᱮᱛᱟᱣ ᱠᱚᱣᱟ ᱱᱚᱣᱟ ᱟᱹᱫᱤᱵᱟᱹᱥᱤ ᱫᱤᱵᱚᱥ ᱨᱮ? ᱵᱤᱥᱣ ᱟᱹᱫᱤᱵᱟᱹᱥᱤ ᱫᱤᱵᱚᱥ ᱨᱮᱭᱟᱜ ᱛᱤᱦᱤᱧ 9 ᱟᱜᱚᱥᱴ ᱦᱤᱞᱳᱜ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱥᱟᱸᱫᱮᱥ ᱡᱟᱦᱟᱸ ᱢᱮᱱᱟᱜᱼᱟ, ᱚᱱᱟ ᱫᱚ ᱱᱚᱣᱟ ᱠᱟᱱᱟ ᱡᱮ ᱟᱹᱫᱤᱵᱟᱹᱥᱤ ᱠᱚ ᱱᱤᱛ ᱦᱟᱹᱵᱤᱡ ᱟᱵᱚ ᱦᱚᱠ ᱚᱫᱷᱤᱠᱟᱨ ᱵᱟᱝ ᱵᱚᱱ ᱧᱟᱢ ᱟᱠᱟᱫᱟ᱾ ᱟᱨ ᱱᱚᱣᱟ ᱫᱩᱱᱤᱭᱟᱹ ᱠᱷᱚᱱ ᱟᱹᱫᱤᱵᱟᱹᱥᱤ ᱵᱚᱱ ᱵᱤᱞᱩᱯᱛ ᱤᱫᱤᱜ ᱠᱟᱱᱟ, ᱱᱚᱣᱟ ᱞᱟᱹᱜᱤᱫ ᱥᱚᱝᱭᱩᱠᱛ ᱨᱟᱥᱴᱨᱚ ᱥᱚᱝᱜᱷ ᱮ ᱪᱤᱱᱛᱟᱹ ᱠᱟᱱᱟ᱾ ᱚᱱᱟ ᱠᱟᱹᱦᱤᱛᱮ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱟᱹᱭᱩᱨᱤᱭᱟᱹ ᱡᱟᱦᱟᱸᱭ ᱫᱤᱥᱚᱢ ᱜᱚᱢᱠᱮ ᱥᱟᱞᱠᱷᱟᱱ ᱢᱩᱨᱢᱩ ᱠᱟᱱᱟᱭ, ᱯᱩᱨᱵ ᱥᱟᱝᱥᱚᱫ, ᱱᱩᱭᱮ ᱢᱮᱢᱮᱱ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱯᱮᱥᱟ, ᱡᱟᱹᱛᱤ, ᱫᱷᱚᱨᱚᱢ ᱟᱨ ᱱᱚᱠᱨᱤ ᱡᱟᱵ ᱛᱟᱠ ᱵᱟᱝ ᱵᱟᱧᱪᱟᱜᱼᱟ, ᱟᱹᱫᱤᱵᱟᱹᱥᱤ ᱠᱚ ᱵᱟᱵᱚᱱ ᱵᱟᱧᱪᱟᱜᱼᱟ᱾ ᱟᱫᱚ ᱱᱚᱣᱟ ᱠᱚ ᱵᱟᱧᱪᱟᱣ ᱨᱮ ᱟᱹᱫᱤᱵᱟᱹᱥᱤ ᱥᱮᱸᱜᱮᱞ ᱟᱵᱷᱤᱭᱟᱱ ᱫᱚ ᱢᱮᱱᱟᱭᱟ᱾ ᱵᱟᱹᱠᱤ ᱦᱚᱲ ᱠᱚᱦᱚᱸ ᱱᱚᱣᱟ ᱵᱟᱧᱪᱟᱣ ᱨᱮᱵᱚᱱ ᱜᱚᱲᱚᱜ ᱢᱟ, ᱛᱚᱵᱮ ᱠᱷᱟᱡ ᱜᱮ ᱟᱹᱫᱤᱵᱟᱹᱥᱤ ᱵᱚᱱ ᱵᱟᱧᱪᱟᱣ ᱫᱟᱲᱮᱭᱟᱜᱼᱟ, ᱟᱨ ᱵᱟᱠᱷᱟᱱ ᱟᱹᱫᱤᱵᱟᱹᱥᱤ ᱥᱚᱢᱟᱡᱽ ᱫᱚ ᱵᱟᱭ ᱵᱟᱧᱪᱟᱜ ᱜᱮᱭᱟ᱾ ᱢᱮᱱᱠᱷᱟᱱ ᱡᱟᱭᱦᱳᱠ, ᱫᱤᱥᱚᱢ ᱦᱚᱲ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱛᱤᱱ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱵᱚᱱ ᱥᱚᱵᱷᱟᱜᱟᱨ ᱯᱮᱴᱨᱳᱣᱟᱨ ᱨᱮ ᱛᱤᱱ ᱟᱹᱫᱤᱵᱟᱹᱥᱤ ᱫᱤᱵᱚᱥ ᱠᱚ ᱢᱟᱱᱟᱣ ᱠᱮᱫᱟ, ᱥᱟᱶᱛᱮ ᱢᱤᱫ ᱟᱠᱚᱣᱟᱜ ᱥᱚᱝᱠᱚᱞᱯ ᱦᱚᱸᱠᱚ ᱫᱚᱦᱚ ᱠᱮᱫᱟ ᱡᱮ ᱟᱞᱮ ᱱᱚᱣᱟ ᱠᱚᱞᱮ ᱢᱟᱝ ᱮᱫᱟ ᱟᱨ ᱟᱞᱮ ᱱᱚᱣᱟ ᱠᱚ ᱫᱚᱨᱠᱟᱨᱚᱜ ᱠᱟᱱᱟ᱾ ᱢᱮᱱᱠᱷᱟᱱ ᱟᱵᱚ ᱴᱨᱟᱭ ᱟᱵᱚ ᱡᱮ ᱟᱨᱦᱚᱸ ᱮᱴᱟᱜ ᱥᱚᱝᱜᱚᱴᱷᱚᱱ ᱩᱱᱠᱩᱣᱟᱜ ᱢᱟᱝ ᱠᱚ ᱪᱮᱫ ᱠᱟᱱᱟ᱾ ᱢᱮᱱᱠᱷᱟᱱ ᱱᱚᱣᱟ ᱵᱷᱤᱰᱤᱭᱳ ᱤᱧ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾